ଏଇ କିଛି ଦିନ ହେଲା ଆମ ସମାଜରେ, ଆମ ଆଦିବାସୀ ସମାଜରେ ଗୋଟେ କଥା ବହୁତ ଚର୍ଚ୍ଚା ଚାଲିଛି। ସେଇ କଥାଟି ହେଉଛି ଆମର ଯେଉଁ ଗୋଟେ ୟୁଟ୍ୟୁବ୍ ଚ୍ୟାନେଲ୍ ଅଛି ସାନ୍ତାଳୀ ବ୍ରୋ ନାମରେ, ସେଇ ଚ୍ୟାନେଲ୍ ମାଧ୍ୟମରେ ସେଇ ଚ୍ୟାନେଲ୍ର ଓନର୍ ଯିଏ ରବି ବୋଲିକି ତାଙ୍କୁ କୁହାଯାଉଛି, ସେ ବହୁତ ଖରାପ ଖରାପ ଭିଡ଼ିଓ, ଯାହାକି ଯେଉଁ ଭିଡ଼ିଓ ମାଧ୍ୟମରେ ଆମ ସମାଜ ଖରାପ ହେବ, ଆମ ଯୁବବର୍ଗ ଖରାପ ଦିଗକୁ ଗତି କରିବେ, ଆମ ସମାଜ ପ୍ରତି ବିଶ୍ୱାସ କମେଇବେ, ସେଇଭଳିଆ ଭିଡ଼ିଓ ଗୁଡ଼ାକ ସେ ଛାଡ଼ୁଛନ୍ତି। ତେଣୁ ଆପଣମାନଙ୍କୁ ଅନୁରୋଧ, ପ୍ରାୟତଃ ଏବେ ସମସ୍ତଙ୍କ ହାତରେ ଗୋଟେ ଗୋଟେ ସ୍ମାର୍ଟଫୋନ୍ ରହିଛି ଏବଂ ସେଇ ସ୍ମାର୍ଟଫୋନ୍ ମାଧ୍ୟମରେ ସମସ୍ତେ ଆମେ ୟୁଟ୍ୟୁବ୍ ଦେଖିଥାଉ, ଚଲେଇଥାଉ। ସେଇଥିପାଇଁ ସମସ୍ତଙ୍କୁ ଅନୁରୋଧ, ଯଦି ଯେଉଁ ଭାଇ ବି ଏଇ ସାନ୍ତାଳୀ ବ୍ରୋ ଚ୍ୟାନେଲ୍ରେ ଛଡ଼ାଯାଉଥିବା ଭିଡ଼ିଓ ଦେଖୁଥିବେ, ସେମାନଙ୍କୁ ଅନୁରୋଧ, ଭିଡ଼ିଓଟିକୁ ତାଙ୍କର ସମ୍ପୂର୍ଣ୍ଣ ଦେଖିବେ ନାହିଁ। ତାଙ୍କ ଚ୍ୟାନେଲ୍ର ଭିଡ଼ିଓ ଦେଖିଲା ମାନେ ସାଙ୍ଗେ ସାଙ୍ଗେ ଡିସଲାଇକ୍ କରିବେ। ଆଉ ଯଦି କାହା ମୋବାଇଲରେ ଇଏ ସାନ୍ତାଳୀ ବ୍ରୋ ୟୁଟ୍ୟୁବ୍ ଚ୍ୟାନେଲ୍ ସବସ୍କ୍ରାଇବ୍ ହେଇକି ଅଛି, ଏଇ ଚ୍ୟାନେଲ୍ଟିକୁ ଅନସବସ୍କ୍ରାଇବ୍ କରିଦେବେ ସାଙ୍ଗେ ସାଙ୍ଗେ। ଆଉ ଯଦି ଅନସବସ୍କ୍ରାଇବ୍ କେମିତି କରାଯାଏ ଜାଣିନାହାନ୍ତି, ତାହେଲେ ଆପଣମାନେ ମୋର ସାହାଯ୍ୟ ସହାୟତା ନେଇପାରିବେ। ମୁଁ ଆପଣମାନଙ୍କୁ କହିଦେବି ସେ ଚ୍ୟାନେଲ୍ କେମିତି ଅନସବସ୍କ୍ରାଇବ୍ କରାଯିବ। ᱟᱵᱚ ᱥᱟᱱᱛᱟᱲ ᱥᱟᱶᱛᱟ ᱨᱮ ᱱᱤᱛᱚᱜ ᱧᱮᱞᱚᱜ ᱠᱟᱱᱟ, ᱱᱚᱜᱼᱚᱭ ᱠᱤᱪᱷᱩ ᱫᱤᱱ ᱦᱩᱭᱮᱱᱟ, ᱢᱤᱫᱴᱟᱝ ᱜᱷᱚᱴᱚᱱᱟ ᱜᱮ ᱟᱹᱰᱤᱜᱟᱱ ᱪᱚᱨᱪᱟ ᱪᱟᱹᱞᱩ ᱟᱠᱟᱱᱟ᱾ ᱚᱱᱟ ᱫᱚ ᱦᱩᱭᱩᱜ ᱠᱟᱱᱟ, ᱟᱵᱚ ᱵᱚᱱ ᱧᱮᱞ ᱫᱟᱲᱮᱭᱟᱜ ᱠᱟᱱᱟ, ᱱᱤᱛᱚᱜ ᱟᱵᱚ ᱯᱨᱟᱭ ᱫᱚ ᱡᱷᱚᱛᱚ ᱦᱚᱲᱟᱜ ᱛᱤᱨᱮ ᱱᱤᱛᱚᱜ ᱥᱢᱟᱨᱴᱯᱷᱳᱱ ᱢᱮᱱᱟᱜᱼᱟ, ᱟᱨ ᱢᱤᱢᱤᱫᱴᱟᱝ ᱥᱢᱟᱨᱴᱯᱷᱳᱱ ᱢᱮᱱᱟᱜ ᱠᱷᱟᱱ ᱥᱳᱥᱟᱞ ᱢᱤᱰᱤᱭᱟ ᱵᱚ ᱪᱟᱹᱞᱩᱭᱮᱫᱼᱟ, ᱟᱨ ᱚᱱᱟ ᱥᱳᱥᱟᱞ ᱢᱤᱰᱤᱭᱟ ᱠᱚ ᱵᱷᱤᱛᱤᱨ ᱨᱮ ᱤᱭᱩᱴᱤᱭᱩᱵᱽ ᱱᱤᱦᱟᱹᱛᱤ ᱵᱚ ᱪᱟᱹᱞᱩᱭᱮᱫᱼᱟ᱾ ᱟᱨ ᱚᱱᱟ ᱤᱭᱩᱴᱤᱭᱩᱵᱽ ᱨᱮᱜᱮ ᱱᱤᱛᱚᱜ ᱡᱟᱦᱟᱸ ᱠᱟᱛᱷᱟ ᱢᱤᱫᱴᱟᱝ ᱟᱹᱰᱤᱜᱟᱱ ᱪᱚᱨᱪᱟ ᱨᱮ ᱢᱮᱱᱟᱜᱼᱟ, ᱟᱹᱰᱤᱜᱟᱱ ᱵᱤᱵᱟᱹᱫ ᱨᱮ ᱢᱮᱱᱟᱜᱼᱟ, ᱚᱱᱟ ᱠᱟᱛᱷᱟ ᱫᱚ ᱦᱩᱭᱩᱜ ᱠᱟᱱᱟ ᱥᱟᱱᱛᱟᱲᱤ ᱵᱨᱚ ᱤᱭᱩᱴᱤᱭᱩᱵᱽ ᱪᱮᱱᱮᱞ ᱧᱩᱛᱩᱢ ᱛᱮ ᱢᱤᱫᱴᱟᱝ ᱪᱮᱱᱮᱞ ᱪᱟᱹᱞᱩ ᱟᱠᱟᱱᱟ, ᱡᱟᱦᱟᱸ ᱨᱤᱱᱤᱡ ᱚᱱᱚᱨ ᱨᱚᱵᱤ ᱢᱮᱱᱛᱮ ᱠᱚ ᱢᱮᱛᱟᱭ ᱠᱟᱱᱟ᱾ ᱩᱱᱤ ᱚᱱᱟ ᱪᱮᱱᱮᱞ ᱢᱟᱫᱽᱫᱷᱚᱢ ᱛᱮ ᱟᱹᱰᱤ ᱵᱟᱹᱲᱤᱡ ᱵᱟᱹᱲᱤᱡ ᱵᱷᱤᱰᱤᱭᱳᱭ ᱟᱲᱟᱜᱮᱜᱼᱟ, ᱡᱟᱦᱟᱸ ᱵᱷᱤᱰᱤᱭᱳ ᱢᱟᱫᱽᱫᱷᱚᱢ ᱛᱮ ᱟᱵᱚᱨᱤᱱ, ᱟᱵᱚ ᱥᱟᱶᱛᱟ ᱨᱤᱱ, ᱟᱹᱫᱤᱵᱟᱹᱥᱤ ᱥᱟᱶᱛᱟ ᱨᱤᱱ ᱡᱩᱣᱟᱹᱱ ᱠᱚ ᱱᱚᱣᱟ ᱥᱟᱶᱛᱟ ᱠᱚ ᱦᱤᱨᱠᱷᱟᱹᱣᱟᱜᱼᱟ, ᱵᱟᱹᱲᱤᱡ ᱢᱮᱱᱛᱮ ᱠᱚ ᱢᱮᱛᱟᱜᱼᱟ, ᱟᱞᱚ ᱠᱚ ᱠᱩᱥᱤᱭᱟᱜᱼᱟ ᱟᱨ ᱟᱞᱚ ᱠᱚ ᱪᱮᱫᱚᱜ ᱢᱟ ᱱᱚᱣᱟ ᱥᱟᱶᱛᱟ ᱵᱤᱥᱚᱭ ᱛᱮ᱾ ᱱᱚᱣᱟ ᱥᱟᱶᱛᱟ ᱦᱤᱨᱠᱷᱟᱹ ᱠᱟᱛᱮ ᱮᱴᱟᱜ ᱥᱟᱶᱛᱟ ᱨᱮᱱᱟᱜ ᱨᱟᱭᱨᱤᱛ ᱠᱚ ᱪᱟᱹᱞᱩᱭ ᱢᱟ, ᱮᱦᱚᱵ ᱢᱟ, ᱱᱚᱜᱼᱚ ᱱᱚᱝᱠᱟᱱ ᱵᱷᱤᱰᱤᱭᱳ ᱠᱚᱭ ᱟᱲᱟᱜᱮᱜᱼᱟ᱾ ᱟᱨ ᱱᱚᱝᱠᱟ ᱫᱚ ᱴᱳᱴᱟᱞᱤ ᱟᱹᱰᱤ ᱵᱟᱝ ᱴᱷᱤᱠ ᱠᱟᱛᱷᱟᱭ ᱟᱲᱟᱜᱮᱜᱼᱟ, ᱡᱟᱦᱟᱸ ᱫᱣᱟᱨᱟ ᱟᱵᱚᱣᱟᱜ ᱥᱟᱶᱛᱟ ᱤᱱᱰᱤᱥᱤᱯᱞᱤᱱ ᱵᱷᱤᱛᱤᱨ ᱛᱮ ᱪᱟᱹᱞᱩᱜᱼᱟ, ᱢᱮᱱᱫᱚ ᱟᱵᱚᱣᱟᱜ ᱥᱟᱶᱛᱟ ᱠᱷᱚᱱ ᱰᱤᱥᱤᱯᱞᱤᱱ ᱜᱮ ᱟᱫᱚᱜᱼᱟ᱾ ᱚᱱᱟ ᱦᱤᱥᱟᱹᱵ ᱛᱮᱧ ᱱᱮᱦᱚᱨ ᱯᱮᱭᱟ, ᱡᱩᱫᱤ ᱡᱟᱦᱟᱸᱭ ᱚᱱᱟ ᱪᱮᱱᱮᱞ ᱨᱮᱱᱟᱜ ᱵᱷᱤᱰᱤᱭᱳ ᱠᱚᱯᱮ ᱧᱮᱞᱮᱜᱼᱟ, ᱵᱷᱤᱰᱤᱭᱳ ᱥᱟᱸᱜᱮ ᱥᱟᱝ ᱯᱮ ᱰᱤᱥᱞᱟᱭᱤᱠᱟ, ᱟᱨ ᱯᱮ ᱡᱩᱫᱤ ᱟᱯᱮᱭᱟᱜ ᱢᱳᱵᱟᱭᱤᱞ ᱨᱮ ᱚᱱᱟ ᱵᱷᱤᱰᱤᱭᱳ ᱥᱚᱵ ᱵᱟ ᱚᱱᱟ ᱪᱮᱱᱮᱞ ᱥᱟᱵᱥᱠᱨᱟᱭᱤᱵ ᱠᱟᱛᱮ ᱢᱮᱱᱟᱜᱼᱟ, ᱛᱮᱦᱮᱧ ᱤᱧᱤᱧ ᱞᱟᱹᱭ ᱟᱯᱮ ᱛᱟᱵᱚᱱᱟ ᱚᱠᱟ ᱞᱮᱠᱟ ᱚᱱᱟ ᱪᱮᱱᱮᱞ ᱟᱱᱥᱟᱵᱥᱠᱨᱟᱭᱤᱵ ᱦᱩᱭᱩᱜᱼᱟ᱾